ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ, ᱪᱟᱢᱮᱞᱤ᱾ Yes, sir. ᱪᱟᱢᱮᱞᱤ, ᱦᱮᱸ, ᱛᱤ ᱟᱬᱜᱚᱭ ᱢᱮ, ᱟᱬᱜᱚᱭ ᱢᱮ᱾ ᱟᱪᱪᱷᱟ, ᱪᱟᱢᱮᱞᱤ᱾ ᱦᱮᱸ, ᱥᱟᱨ᱾ ᱚᱠᱟ ᱥᱮᱫ ᱨᱮᱰ ᱫᱚ ᱯᱚᱠᱟᱣ ᱦᱩᱭᱩᱜᱼᱟ, ᱞᱮᱸᱜᱟ ᱥᱮᱫ ᱥᱮ ᱡᱚᱡᱚᱢ ᱥᱮᱫ? ᱥᱟᱨ, ᱟᱹᱵᱤᱱ ᱡᱟᱦᱟᱸ ᱥᱮᱫ ᱵᱤᱱ ᱞᱟᱹᱭᱟ, ᱚᱱᱛᱮ ᱜᱮ ᱯᱚᱠᱟᱣ ᱦᱩᱭᱩᱜᱼᱟ᱾ ᱚᱱᱛᱮ ᱨᱮᱜᱮ, ᱦᱮᱸ? ᱚᱱᱮ ᱚᱱᱟ ᱢᱤᱫᱴᱟᱝ ᱚᱲᱟᱜ ᱥᱟᱢᱱᱟ ᱨᱤᱧ ᱧᱮᱞ ᱧᱟᱢᱮᱜᱼᱟ᱾ ᱚᱱᱟ? ᱦᱳᱭ᱾ ᱜᱟᱱᱚᱜ ᱜᱮᱭᱟ, ᱥᱟᱨ᱾ ᱚᱸᱰᱮ ᱨᱮᱰ ᱞᱟᱝ ᱯᱚᱠᱟᱣᱟ? ᱱᱤᱦᱟᱹᱛᱤ᱾ ᱚᱸᱰᱮ ᱠᱨᱤᱢᱤᱱᱟᱞ ᱠᱚᱠᱚ ᱩᱠᱩ ᱠᱚᱜᱼᱟ ᱪᱮᱫ ᱪᱚ? ᱩᱠᱩ ᱠᱚᱜᱼᱟ ᱠᱚ ᱪᱮᱫ ᱪᱚ, ᱚᱲᱟᱜ ᱧᱮᱞ ᱛᱮᱜᱮ ᱵᱟᱲᱟᱭᱚᱜ ᱠᱟᱱᱟ᱾ ᱚᱲᱟᱜ ᱧᱮᱞ ᱛᱮᱜᱮ ᱵᱟᱲᱟᱭᱚᱜ ᱠᱟᱱᱟ, ᱥᱮ ᱵᱟᱝᱟ? ᱪᱟᱞᱟᱣ ᱞᱟᱝ, ᱥᱚᱠᱛᱚ ᱞᱟᱝ ᱚᱫᱟᱣ ᱠᱚᱣᱟ᱾ ᱯᱩᱨᱟᱹ᱾ ᱱᱤᱦᱟᱹᱛᱤ ᱚᱸᱰᱮ ᱱᱤᱦᱟᱹᱛᱤ ᱤᱞᱤᱜᱟᱞ ᱠᱟᱹᱢᱤ ᱦᱩᱭᱩᱜ ᱠᱟᱱᱟ᱾ ᱦᱳᱭ, ᱦᱳᱭ᱾ 2 ᱱᱚᱢᱵᱚᱨ ᱠᱟᱹᱢᱤ᱾ ᱯᱩᱨᱟᱹ ᱯᱩᱨᱤ ᱪᱮᱫ ᱥᱮ ᱵᱟᱝᱟ? ᱵᱟᱠᱚ ᱴᱷᱤᱠᱟᱹ ᱠᱟᱜ ᱞᱟᱝᱟ᱾ ᱟᱢ ᱚᱠᱚᱭ ᱠᱟᱱᱟᱢ ᱵᱟᱲᱟᱭᱟ ᱛᱚ? ᱦᱚᱸ ᱥᱟᱨ, ᱵᱟᱲᱟᱭ ᱠᱟᱜ ᱟᱹᱧ᱾ ᱚᱠᱚᱭ ᱠᱟᱱᱟᱢ? ᱪᱟᱢᱮᱞᱤ᱾ ᱦᱤᱥ! ᱪᱟᱢᱮᱞᱤ᱾ ᱠᱚᱱᱮᱥᱴᱮᱵᱚᱞ ᱪᱟᱢᱮᱞᱤ ᱞᱟᱹᱭ ᱢᱮ᱾ ᱠᱚᱱᱮᱥᱴᱮᱵᱚᱞ ᱪᱟᱢᱮᱞᱤ᱾ ᱠᱚᱱᱮᱥᱴᱮᱵᱚᱞ ᱪᱟᱢᱮᱞᱤ᱾ ᱤᱧ ᱚᱠᱚᱭ ᱠᱟᱹᱱᱟᱹᱧ? ᱨᱮᱯᱚ᱾ ᱨᱮᱯᱚ, ᱟᱢ ᱴᱷᱤᱠᱟᱹ ᱜᱮ ᱵᱟᱢ ᱴᱷᱤᱠᱟᱹᱭᱮᱜᱼᱟ᱾ ᱯᱩᱞᱤᱥ ᱫᱚ ᱛᱚᱧ ᱦᱚᱨᱚᱜ ᱠᱟᱜᱼᱟ᱾ ᱤᱧ ᱫᱚ ᱤᱱᱥᱯᱮᱠᱴᱚᱨ ᱨᱮᱯᱚ᱾ ᱤᱱᱥᱯᱮᱠᱴᱚᱨ ᱨᱮᱯᱚ, ᱨᱮᱯᱚ ᱥᱟᱨ᱾ ᱴᱩᱰᱩ, ᱨᱮᱯᱚ᱾ ᱵᱩᱡᱷᱟᱹᱣ? ᱤᱱᱥᱯᱮᱠᱴᱚᱨ, ᱟᱢ ᱢᱟ ᱪᱟᱹᱠᱨᱤ ᱠᱮᱫ ᱨᱮᱦᱚᱸ ᱵᱟᱢ ᱴᱷᱤᱠᱟᱹᱭᱮᱜᱼᱟ ᱪᱮᱫ ᱨᱮᱢ ᱪᱟᱹᱠᱨᱤ ᱠᱟᱜᱼᱟ᱾ ᱱᱤᱛ ᱠᱷᱚᱱ ᱫᱚᱧ ᱴᱷᱤᱠᱟᱹᱭᱟ ᱥᱟᱨ᱾ ᱫᱤᱱ ᱜᱤᱧ ᱩᱭᱦᱟᱹᱨᱟᱢ ᱠᱟᱱᱟ᱾ ᱠᱚᱱᱮᱥᱴᱮᱵᱚᱞ ᱪᱟᱢᱮᱞᱤ, ᱤᱱᱥᱯᱮᱠᱴᱚᱨ ᱨᱮᱯᱚ, ᱰᱟᱭᱨᱮᱠᱴ ᱨᱮᱯᱚ᱾ ᱥᱟᱨ, ᱤᱧᱟᱹᱜ ᱠᱟᱹᱴᱤᱡ ᱦᱤᱲᱤᱧ ᱨᱩᱣᱟᱹ ᱢᱮᱱᱟᱜ ᱛᱤᱧᱟ᱾ ᱦᱤᱲᱤᱧ ᱨᱩᱣᱟᱹ ᱵᱟ? ᱵᱷᱟᱞᱮ ᱠᱚᱲ ᱵᱮᱢᱟᱨ᱾ ᱦᱳᱭ, ᱦᱳᱭ, ᱚᱱᱟᱜᱮ᱾ ᱦᱤᱲᱤᱧᱟᱢ ᱵᱟ? ᱴᱷᱤᱠ ᱜᱮᱭᱟ, ᱦᱮᱸ᱾ ᱩᱱᱤ ᱚᱠᱚᱭ ᱦᱟᱲᱟᱢᱮ ᱦᱤᱡᱩᱜ? ᱥᱟᱹᱨᱤ ᱛᱮᱜᱮ ᱥᱟᱨ, ᱥᱟᱨ᱾ ᱠᱩᱞᱤ ᱧᱚᱜ ᱜᱮᱭᱟ ᱞᱟᱝ᱾ ᱦᱮᱸ᱾ ᱚᱲᱟᱜ ᱢᱟᱹᱞᱤᱠ ᱠᱚᱭ ᱦᱩᱭ ᱠᱚᱜᱼᱟ ᱯᱟᱞᱮ᱾ ᱦᱳᱭ, ᱠᱟᱹᱴᱤᱡ ᱛᱟᱞᱟᱝ ᱞᱟᱝ ᱪᱤᱱᱦᱟᱹᱯ ᱧᱚᱜ ᱞᱮᱱᱠᱷᱟᱱ᱾ ᱤᱱᱯᱷᱚᱨᱢᱮᱥᱚᱱ ᱞᱟᱝ ᱦᱟᱛᱟᱣᱟ, ᱦᱮᱸ? ᱠᱩᱞᱤ ᱧᱚᱜ ᱜᱮᱭᱟ ᱞᱟᱝ᱾ ᱳᱭ ᱦᱟᱲᱟᱢ᱾ ᱦᱚᱸ ᱢᱮᱰᱟᱢ, ᱤᱧ ᱵᱮᱱ ᱦᱚᱦᱚᱣᱟᱹᱧ ᱠᱟᱱᱟ ᱥᱮ? ᱦᱳᱭ, ᱦᱳᱭ, ᱟᱢ ᱜᱮ ᱦᱮᱡ ᱞᱮᱱ ᱢᱮᱥᱮ᱾ ᱦᱚᱸ, ᱥᱮᱱᱚᱜ ᱠᱟᱹᱱᱟᱹᱧ ᱢᱮᱰᱟᱢ᱾ ᱦᱮᱡ ᱞᱮᱱ ᱢᱮ᱾ ᱞᱚᱜᱚᱱ ᱦᱤᱡᱩᱜ ᱢᱮ᱾ ᱛᱟᱲᱟᱢ ᱢᱮ, ᱟᱢ ᱢᱤᱫᱴᱟᱝ ᱛᱟᱲᱟᱢᱮᱜ ᱟᱢ ᱢᱤᱫᱴᱟᱝ᱾ ᱵᱚᱛᱚᱨ ᱵᱟᱝ ᱵᱩᱡᱷᱟᱹᱜᱼᱟ? ᱞᱚᱜᱚᱱ ᱞᱚᱜᱚᱱ ᱵᱚᱛᱚᱨ ᱛᱟᱲᱟᱢ᱾ ᱛᱷᱟᱨ ᱛᱷᱟᱨᱟᱜ ᱠᱟᱱᱟᱢ ᱥᱮ ᱵᱟᱝᱟ? ᱦᱚᱸ, ᱦᱚᱸ, ᱥᱟᱨ᱾ ᱫᱟᱜ ᱠᱚ ᱛᱮᱛᱟᱝ ᱮᱫ ᱢᱮᱭᱟ ᱛᱚ? ᱠᱟᱹᱴᱤᱡ, ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ᱾ ᱤᱧ ᱫᱚ ᱦᱟᱸᱜ ᱤᱱᱥᱯᱮᱠᱴᱚᱨ ᱨᱮᱯᱚ ᱴᱩᱰᱩ ᱠᱟᱹᱱᱟᱹᱧ, ᱵᱩᱡᱷᱟᱹᱣ? ᱤᱱᱥᱯᱮᱠᱴᱚᱨ ᱨᱮᱯᱚ ᱴᱩᱰᱩ᱾ ᱤᱧ ᱫᱚ ᱪᱟᱢᱤᱞᱤ, ᱤᱧ ᱫᱚ ᱪᱟᱢᱤᱞᱤ᱾ ᱠᱚᱱᱥᱴᱮᱵᱚᱞ ᱪᱟᱢᱤᱞᱤ᱾ ᱡᱚᱦᱟᱨ ᱜᱮ ᱢᱮᱰᱟᱢ, ᱟᱪᱪᱷᱟ, ᱡᱚᱦᱟᱨ ᱜᱮ᱾ ᱠᱟᱛᱷᱟ ᱟᱸᱡᱚᱢ ᱟᱠᱟᱱᱟ, ᱱᱚᱜᱼᱚᱭ ᱱᱚᱣᱟ ᱚᱲᱟᱜ ᱨᱮ ᱚᱠᱚᱭ ᱱᱚᱜᱼᱚ ᱱᱟ ᱚᱲᱟᱜ ᱨᱤᱱᱤᱡ ᱢᱟᱹᱞᱤᱠ? ᱚᱠᱚᱭ ᱠᱟᱱᱟᱭ ᱢᱟᱥᱮ? ᱥᱟᱨ, ᱤᱧ ᱜᱮ ᱥᱟᱨ᱾ ᱚ, ᱟᱢ ᱜᱮ? ᱦᱳᱭ ᱥᱟᱨ᱾ ᱟᱢ ᱜᱮ ᱛᱚᱵᱮ ᱦᱟᱱᱟ ᱱᱟᱦᱟᱢ ᱫᱷᱟᱱᱫᱟᱭᱮᱜᱼᱟ? ᱥᱟᱨ, ᱦᱟᱱᱟ ᱱᱟᱣᱟ ᱫᱷᱟᱱᱫᱟ ᱠᱚᱫᱚ ᱵᱟᱝᱟ᱾ ᱟᱫᱚ ᱛᱚᱵᱮ? ᱟᱫᱚ ᱦᱟᱺᱰᱤ ᱛᱮᱫ ᱯᱮ ᱟᱹᱠᱷᱨᱤᱧᱮᱜᱼᱟ? ᱦᱳᱭ, ᱦᱟᱺᱰᱤ ᱛᱮᱫ, ᱩᱱᱤ ᱠᱩᱲᱤ ᱜᱤᱫᱽᱨᱟᱹ ᱢᱤᱫᱴᱤᱡ ᱢᱮᱱᱟᱭ ᱛᱤᱧᱟ, ᱩᱱᱤ ᱜᱮ ᱟᱹᱠᱷᱨᱤᱧ ᱵᱟᱲᱟᱭᱮᱜᱼᱟᱭ᱾ ᱱᱚᱜᱼᱚᱭ ᱱᱚᱣᱟ ᱦᱚᱸ ᱠᱷᱟᱨᱟᱯ ᱯᱮ ᱠᱟᱹᱢᱤᱭᱮᱜᱼᱟ᱾ ᱯᱟᱹᱨᱣᱟᱹ ᱦᱚᱸ ᱱᱤᱥᱟᱹ ᱠᱟᱱᱟ, ᱦᱟᱺᱰᱤ ᱦᱚᱸ ᱱᱤᱥᱟᱹ ᱠᱟᱱᱟ, ᱜᱟᱸᱡᱟ, ᱚᱱᱟ ᱦᱚᱸ ᱱᱤᱥᱟᱹ ᱠᱟᱱᱟ᱾ ᱱᱚᱜᱼᱚᱭ ᱱᱚᱣᱟ ᱠᱚ ᱵᱮᱯᱟᱨ ᱞᱮᱠᱷᱟᱱ ᱫᱚ ᱯᱩᱞᱤᱥ ᱱᱤᱦᱟᱹᱛᱤ ᱟᱯᱮ ᱫᱚᱭ ᱥᱟᱵ ᱤᱫᱤ ᱯᱮᱭᱟ᱾ ᱡᱟᱦᱟᱸ ᱠᱟᱱ ᱜᱮ ᱚᱱᱟ ᱠᱟᱛᱷᱟ, ᱦᱟᱲᱟᱢ ᱦᱚᱲ ᱠᱷᱟᱹᱛᱤᱨ ᱞᱤᱧ ᱟᱲᱟᱜ ᱟᱹᱵᱤᱱ ᱠᱟᱱᱟ᱾ ᱟᱹᱞᱤᱧ ᱢᱟ ᱦᱟᱸᱜ ᱞᱤᱧ ᱵᱮᱥ ᱜᱮᱭᱟ᱾ ᱯᱩᱭᱥᱟᱹ ᱠᱚ ᱛᱤᱱᱟᱹᱜ ᱵᱤᱱ ᱫᱚᱦᱚ ᱵᱟᱲᱟ ᱠᱟᱜᱼᱟ? ᱥᱟᱨ, ᱯᱩᱭᱥᱟᱹ ᱫᱚ ᱫᱚᱦᱚ ᱫᱚ ᱠᱚᱢ ᱜᱮᱞᱤᱧ ᱫᱚᱦᱚ ᱠᱟᱜᱼᱟ᱾ ᱛᱤᱱᱟᱹᱜ ᱢᱟᱥᱮ? ᱱᱤᱭᱟᱹ ᱫᱷᱟᱣ ᱥᱩᱵᱷᱚᱫᱨᱟ ᱯᱩᱭᱥᱟᱹ ᱠᱩᱲᱤ ᱜᱤᱫᱽᱨᱟᱹ ᱧᱟᱢ ᱠᱮᱫ ᱛᱤᱧᱟ᱾ ᱦᱮᱸ᱾ 5000 ᱴᱟᱠᱟ᱾ ᱟᱪᱪᱷᱟ᱾ ᱟᱨ ᱱᱚᱝᱠᱟ ᱦᱟᱺᱰᱤ ᱡᱟᱦᱟᱸ ᱛᱤᱥ ᱨᱮ ᱟᱹᱠᱷᱨᱤᱧ ᱵᱟᱲᱟᱭᱮᱜᱼᱟ ᱟᱨ ᱞᱤᱧ ᱱᱟᱞᱦᱟ ᱵᱟᱲᱟᱭᱮᱜᱼᱟ ᱥᱟᱨ᱾ ᱟᱨ ᱛᱤᱱᱟᱹᱜ ᱜᱟᱱ ᱴᱳᱴᱟᱞ? ᱥᱟᱨ, 25,000 ᱜᱟᱱ ᱞᱤᱧ ᱫᱚᱦᱚ ᱠᱟᱜᱼᱟ, ᱡᱟᱹᱥᱛᱤ ᱫᱚ ᱵᱟᱹᱞᱤᱧ ᱫᱚᱦᱚ ᱠᱟᱜᱼᱟ᱾ 25,000? ᱦᱳᱭ ᱥᱟᱨ᱾ 25,000 ᱫᱚᱦᱚ ᱠᱟᱜᱼᱟ᱾ ᱟᱪᱪᱷᱟ, ᱦᱮᱸ᱾ ᱱᱚᱜᱼᱚᱭ ᱵᱷᱟᱜᱮ ᱴᱷᱤᱠ ᱫᱚᱦᱚ ᱠᱟᱜ ᱵᱤᱱ᱾ ᱵᱷᱟᱜᱮ ᱴᱷᱤᱠ ᱫᱚᱦᱚ ᱠᱟᱜ ᱵᱤᱱ᱾ ᱠᱩᱢᱵᱽᱲᱩ ᱠᱚ ᱫᱟᱬᱟᱱ ᱠᱟᱱᱟ, ᱵᱩᱡᱷᱟᱹᱣ? ᱟᱹᱰᱤ ᱜᱟᱱ, ᱚᱱᱟ ᱠᱷᱟᱹᱛᱤᱨ ᱟᱹᱞᱤᱧ ᱟᱹᱛᱩ ᱟᱹᱛᱩ ᱞᱤᱧ ᱪᱟᱞᱟᱜ ᱠᱟᱱᱟ᱾ ᱪᱟᱞᱟᱜ ᱠᱟᱱᱟ, ᱞᱟᱹᱭ ᱟᱠᱚ ᱠᱟᱱᱟᱞᱤᱧ, ᱵᱩᱡᱷᱟᱹᱣ? ᱟᱪᱪᱷᱟ, ᱚᱠᱟ ᱨᱮᱵᱤᱱ ᱫᱚᱦᱚᱭᱟ ᱯᱩᱭᱥᱟᱹ? ᱥᱟᱨ, ᱯᱩᱭᱥᱟᱹ ᱫᱚ ᱵᱟᱠᱥᱚ ᱨᱮᱜᱮ ᱞᱤᱧ ᱵᱟᱠᱥᱚ ᱨᱮ, ᱴᱷᱤᱠ᱾ ᱵᱟᱠᱥᱚ ᱨᱮ᱾ ᱠᱟᱹᱴᱷᱤ ᱚᱠᱟ ᱨᱮᱵᱤᱱ ᱫᱚᱦᱚᱭᱟ? ᱠᱟᱹᱴᱷᱤ ᱚᱠᱟ ᱨᱮᱵᱤᱱ ᱫᱚᱦᱚᱭᱟ? ᱠᱟᱹᱴᱷᱤ ᱫᱚ ᱥᱟᱨ, ᱤᱧ ᱫᱚ ᱦᱟᱲᱟᱢ ᱦᱚᱲ ᱜᱤᱛᱤᱡ ᱡᱚᱠᱷᱟ ᱵᱚᱦᱚᱜ ᱨᱤᱧ ᱴᱷᱤᱠ᱾ ᱟᱹᱰᱤ ᱵᱷᱟᱹᱜᱤ ᱟᱭᱰᱤᱭᱟ᱾ ᱚᱱᱟ ᱵᱚᱦᱚᱜ ᱨᱮᱜᱮ ᱫᱤᱱ ᱫᱚᱦᱚᱭ ᱢᱮ, ᱛᱮᱦᱮᱧ ᱧᱤᱫᱟᱹ ᱦᱚᱸ ᱚᱸᱰᱮ ᱜᱮ ᱫᱚᱦᱚᱭ ᱢᱮ, ᱵᱩᱡᱷᱟᱹᱣ? ᱵᱟᱠᱷᱟᱱ ᱠᱩᱢᱵᱽᱲᱩ ᱠᱚᱠᱚ ᱦᱤᱡᱩᱜᱼᱟ ᱡᱩᱫᱤ, ᱡᱟᱦᱟᱸ ᱠᱚᱨᱮ ᱵᱤᱱ ᱫᱚᱦᱚᱭᱟ ᱡᱩᱫᱤ᱾ ᱧᱟᱢᱟ ᱠᱚ ᱥᱮ? ᱵᱟᱝᱟ ᱥᱟᱨ, ᱤᱧ ᱫᱚ ᱵᱚᱦᱚᱜ ᱨᱮᱜᱤᱧ ᱫᱚᱦᱚᱭᱟ, ᱵᱚᱦᱚᱜ ᱴᱷᱤᱠ, ᱴᱷᱤᱠ, ᱟᱹᱰᱤ ᱵᱮᱥ ᱦᱟᱲᱟᱢ᱾ ᱠᱩᱢᱵᱽᱲᱩ ᱠᱚ ᱫᱟᱬᱟᱱ ᱠᱟᱱᱟ, ᱟᱹᱰᱤ ᱪᱮᱦᱨᱟ᱾ ᱛᱩᱠᱤᱭᱟᱹ ᱞᱟᱛᱟᱨ ᱨᱤᱧ ᱫᱚᱦᱚ ᱠᱟᱜ ᱠᱟᱱᱟ᱾ ᱵᱟᱥ, ᱚᱸᱰᱮ ᱜᱮ ᱫᱚᱦᱚᱭ ᱵᱤᱱ ᱫᱤᱱ᱾ ᱱᱟᱯᱟᱭᱮᱱᱟ᱾ ᱟᱪᱪᱷᱟ, ᱴᱷᱤᱠ ᱜᱮᱭᱟ, ᱚᱱᱟ ᱵᱮᱯᱟᱨ ᱧᱮᱞ ᱧᱚᱜ ᱠᱟᱛᱮ ᱧᱮᱞ ᱵᱤᱱ᱾ ᱦᱳᱭ᱾ ᱚᱱᱟ ᱠᱚᱫᱚ ᱵᱟᱭ ᱴᱷᱤᱠᱟ, ᱱᱤᱥᱟᱹ ᱫᱚ ᱟᱞᱚᱵᱤᱱ ᱠᱟᱨᱵᱟᱨᱟ᱾ ᱥᱟᱨ, ᱟᱞᱮ ᱫᱚ ᱨᱮᱸᱜᱮᱡ ᱦᱚᱲ, ᱵᱟᱨ ᱦᱚᱲ ᱜᱮᱭᱟᱞᱤᱧ, ᱵᱩᱲᱦᱤ ᱛᱤᱧ ᱦᱚᱸ ᱵᱟᱹᱱᱩᱜ ᱟᱠᱟᱫᱮᱭᱟ᱾ ᱩᱱᱤ ᱠᱩᱲᱤ ᱜᱤᱫᱽᱨᱟᱹ ᱡᱟᱦᱟᱸ ᱛᱤᱥ ᱨᱮ ᱦᱟᱹᱨ ᱵᱟᱲᱟᱭᱟ, ᱤᱱᱟᱹ ᱛᱮᱜᱮᱞᱤᱧ ᱟᱹᱥᱩᱞᱚᱜ ᱠᱟᱱᱟ ᱥᱟᱨ᱾ ᱚ ᱦᱚ ᱦᱚ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱨᱮᱸᱜᱮᱡ ᱦᱚᱲ ᱫᱚ ᱴᱷᱤᱠ ᱜᱮᱭᱟ᱾ ᱟᱹᱵᱤᱱ ᱵᱟᱹᱵᱤᱱ ᱧᱩᱭᱟ ᱛᱚ? ᱵᱟᱝᱟ ᱥᱟᱨ, ᱵᱟᱹᱞᱤᱧ ᱧᱩᱭᱟ᱾ ᱯᱩᱭᱥᱟᱹ ᱫᱚᱦᱚ ᱡᱟᱣᱨᱟᱭ ᱵᱤᱱ᱾ ᱦᱚᱸ, ᱦᱚᱸ, ᱥᱟᱨ᱾ ᱦᱚᱸ᱾ ᱴᱷᱤᱠ ᱜᱮᱭᱟ᱾ ᱦᱚᱸ, ᱦᱚᱸ, ᱫᱩ, ᱫᱩ, ᱥᱮᱱ᱾ ᱦᱚᱸ, ᱢᱟ ᱛᱚᱵᱮ ᱥᱟᱨ᱾ ᱦᱚᱸ, ᱦᱚᱸ, ᱢᱟ ᱛᱚᱵᱮ, ᱢᱟ, ᱢᱟ, ᱢᱟ᱾ ᱟᱹᱰᱤ ᱵᱷᱟᱹᱜᱤ ᱦᱟᱲᱟᱢ ᱠᱟᱱᱟᱭ᱾ ᱡᱚᱛᱚᱱᱟᱜ ᱮ ᱞᱟᱹᱭ ᱥᱚᱫᱚᱨ ᱠᱮᱜᱼᱟᱭ᱾ ᱯᱩᱨᱟᱹ ᱰᱤᱴᱮᱞᱥ᱾ ᱯᱩᱨᱟᱹ ᱰᱤᱴᱮᱞᱥ, 25,000 ᱴᱟᱠᱟ ᱤᱱᱠᱟᱢ ᱠᱟᱜᱼᱟᱭ᱾ ᱵᱟᱠᱥᱚ ᱨᱮ ᱫᱚᱦᱚ ᱵᱟᱠᱥᱚ ᱨᱮ ᱫᱚᱦᱚ ᱠᱟᱜᱼᱟᱭ, ᱠᱟᱹᱴᱷᱤ ᱫᱚ ᱵᱚᱦᱚᱜ ᱞᱟᱛᱟᱨ ᱨᱮ, ᱛᱩᱠᱤᱭᱟᱹ ᱞᱟᱛᱟᱨ ᱨᱮ ᱫᱚᱦᱚ ᱠᱟᱜᱼᱟᱭ᱾ ᱠᱩᱢᱵᱽᱲᱩ ᱫᱚᱭ ᱵᱚᱛᱚᱨ ᱟᱠᱚ ᱠᱟᱱᱟ᱾ ᱟᱹᱰᱤ ᱫᱚᱢᱮ᱾ ᱟᱨ ᱫᱚᱨᱠᱟᱨ ᱠᱟᱱ ᱜᱮᱭᱟ᱾ ᱵᱟᱠᱷᱟᱡ ᱵᱚᱛᱚᱨ ᱫᱚᱨᱠᱟᱨ ᱜᱮ᱾ ᱯᱩᱞᱤᱥ ᱪᱮᱫᱟᱜ ᱢᱮᱱᱟᱜ ᱠᱚᱣᱟ? ᱟᱫᱚ᱾ ᱴᱷᱤᱠ ᱜᱮᱭᱟ, ᱵᱩᱡᱷᱟᱹᱣ᱾ ᱪᱟᱢᱮᱞᱤ, ᱠᱚᱱᱮᱥᱴᱮᱵᱚᱞ ᱪᱟᱢᱮᱞᱤ᱾ Yes, sir. ᱟᱞᱟᱝ ᱦᱚᱸ ᱟᱞᱟᱝᱟᱜ ᱢᱤᱥᱚᱱ ᱨᱮᱞᱟᱝ ᱪᱟᱞᱟᱣ ᱞᱮᱱ ᱜᱮ᱾ ᱪᱟᱞᱟᱜ ᱟᱞᱟᱝ᱾ ᱥᱮ ᱪᱮᱫ? ᱦᱳᱭ᱾ ᱵᱟᱠᱷᱟᱡ ᱠᱩᱢᱵᱽᱲᱩ ᱦᱟᱸᱜ ᱠᱚ ᱫᱟᱬᱟᱱᱟ ᱟᱹᱰᱤ ᱡᱳᱨ᱾ ᱦᱮᱸ, ᱦᱮᱸ, ᱦᱮᱸ᱾ ᱨᱮᱰᱤ ᱛᱚᱵᱮ? ᱟᱹᱭᱩᱵ ᱤᱫᱤᱜᱼᱟ ᱦᱟᱸᱜ᱾ ᱪᱚᱞᱚ ᱞᱟᱝ ᱥᱮᱱᱚᱜᱼᱟ᱾ ᱪᱚᱞᱚ᱾ ᱦᱮᱸ? 1, 2, 3᱾ ᱵᱚᱫᱚᱞ ᱟᱠᱟᱱᱟ ᱞᱟᱝ ᱛᱚ᱾ ᱦᱳᱭ ᱭᱟᱨ, ᱵᱚᱫᱚᱞ᱾ ᱪᱚᱞᱚ ᱞᱟᱝ ᱱᱤᱛᱚᱜ ᱫᱚ᱾ ᱪᱚᱞᱚ᱾ ᱪᱚᱞᱚ᱾ ᱪᱟᱢᱮᱞᱤ, ᱱᱚᱜᱼᱚᱭ ᱟᱸᱡᱚᱢ ᱢᱮ, ᱦᱮᱸ? ᱱᱚᱝᱠᱟ ᱥᱟᱶᱛᱮ ᱫᱚ ᱵᱟᱞᱟᱝ ᱫᱟᱬᱟᱭᱟ᱾ ᱟᱫᱚ? ᱵᱟᱠᱷᱟᱡ ᱞᱟᱝ ᱫᱷᱚᱨᱟ ᱧᱟᱢ ᱦᱚᱪᱚᱜᱼᱟ᱾ ᱤᱧ ᱫᱚ ᱧᱩᱛ ᱨᱮᱫᱚᱧ ᱵᱚᱛᱚᱨᱚᱜ ᱜᱮᱫᱚ᱾ ᱟᱢᱟᱜ ᱦᱚᱸ ᱵᱟᱢ ᱧᱮᱧᱮᱞᱟ᱾ ᱟᱞᱚᱢ ᱵᱚᱛᱚᱨᱚᱜᱼᱟ, ᱵᱷᱩᱛ ᱞᱮᱠᱟᱢ ᱫᱚᱥᱤᱧᱟ ᱦᱟᱸᱜ᱾ ᱴᱷᱤᱠ ᱜᱮᱭᱟ, ᱱᱚᱣᱟᱧ ᱚᱪᱚᱜ ᱠᱟᱜ ᱠᱟᱱᱟ᱾ ᱱᱚᱣᱟᱧ ᱚᱪᱚᱜᱮᱭᱟ᱾ ᱟᱢᱮᱢ ᱛᱚᱞ ᱠᱚᱜᱼᱟ ᱥᱮᱢ ᱚᱪᱚᱜᱟ? ᱤᱧ ᱚᱪᱚᱜᱮᱧ, ᱚᱪᱚᱜᱮᱧ᱾ ᱚᱪᱚᱜᱟᱢ ᱛᱚ? ᱚᱪᱚᱜ ᱩᱛᱟᱹᱨ ᱢᱮ, ᱚᱪᱚᱜ ᱩᱛᱟᱹᱨ ᱢᱮ᱾ ᱵᱟᱠᱷᱟᱡ ᱟᱞᱟᱝ ᱜᱮ ᱦᱟᱸᱜ ᱵᱟᱞᱟᱝ ᱴᱷᱤᱠᱟᱹᱜᱼᱟ᱾ ᱦᱮᱸ᱾ ᱞᱟᱹᱭᱟᱞᱟᱝ, "ᱮ, ᱵᱷᱩᱛ ᱠᱟᱱᱟ᱾" ᱦᱮᱸ᱾ ᱵᱩᱡᱷᱟᱹᱣ ᱥᱮ? ᱚᱪᱚᱜ ᱢᱮ, ᱱᱚᱰᱮ ᱫᱚ ᱴᱮᱱᱥᱚᱱ ᱵᱟᱹᱱᱩᱜᱼᱟ ᱦᱟᱸᱜ᱾ ᱦᱟᱱᱛᱮ ᱨᱮᱠᱚ ᱧᱮᱞ ᱠᱟᱞᱟᱝᱟ᱾ ᱱᱚᱰᱮ ᱫᱚ ᱩᱱᱠᱤᱱ ᱢᱟ ᱦᱟᱸᱜ ᱠᱤᱱ ᱡᱟᱹᱯᱤᱫ ᱠᱟᱜᱼᱟ, ᱵᱩᱡᱷᱟᱹᱣ᱾ ᱦᱟᱲᱟᱢ ᱢᱟᱭ ᱞᱟᱹᱭ ᱠᱟᱜᱼᱟᱭ, ᱛᱩᱠᱤᱭᱟᱹ ᱞᱟᱛᱟᱨ ᱨᱮ ᱪᱟᱹᱵᱤ ᱦᱮᱱᱟᱜᱼᱟ᱾ ᱟᱨ ᱟᱹᱰᱤ ᱞᱚᱜᱚᱱ ᱠᱚ ᱡᱟᱹᱯᱤᱫᱮᱫ ᱫᱚ᱾ ᱦᱳᱭ, ᱱᱮ, ᱟᱢ ᱱᱚᱣᱟ ᱨᱮ ᱟᱢ ᱰᱷᱮᱨ ᱧᱚᱜ ᱥᱟᱢᱟᱱ ᱥᱟᱢᱵᱟᱣ ᱢᱮ, ᱦᱮᱸ? ᱮᱱᱟᱝ ᱚᱱᱟ ᱥᱟᱭᱠᱮᱞ ᱵᱟᱝ ᱥᱟᱦᱚᱵ ᱞᱮᱱᱟ, ᱵᱩᱡᱷᱟᱹᱣ? ᱵᱟᱠᱷᱟᱡ ᱫᱚ ᱥᱟᱭᱠᱮᱞ ᱦᱚᱸ ᱱᱚᱣᱟ ᱨᱤᱧ ᱥᱟᱢᱵᱟᱣ ᱠᱮᱭᱟ ᱵᱚ᱾ ᱥᱩᱭ ᱯᱟᱯᱲᱤ ᱵᱟᱞᱟ ᱪᱤᱠᱟᱹᱛᱮ ᱡᱮ ᱵᱮᱱᱰ ᱵᱮᱱᱰ ᱠᱟᱛᱮ ᱠᱚ ᱥᱟᱢᱵᱟᱣᱮᱫᱼᱟ? ᱦᱮᱸ, ᱟᱠᱚ ᱜᱮᱠᱚ ᱵᱟᱲᱟᱭᱟ᱾ ᱟᱠᱚ ᱜᱮᱠᱚ ᱟᱞᱟᱝ ᱢᱟ ᱵᱟᱲᱟᱭᱟ᱾ ᱵᱟᱞᱟᱝ ᱵᱮᱱᱰ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱦᱮᱸ᱾ ᱚ, ᱟᱢ ᱚᱠᱟ ᱥᱮᱱᱮᱢ ᱪᱟᱞᱟᱜᱼᱟ? ᱱᱚᱛᱮ ᱥᱮ ᱱᱟᱛᱮᱢ ᱪᱟᱞᱟᱜᱼᱟ? ᱤᱧ ᱫᱚ ᱱᱚᱛᱮᱧ ᱪᱟᱞᱟᱜᱼᱟ᱾ ᱛᱚ ᱫᱩᱫᱩ, ᱥᱮᱱᱚᱜ ᱢᱮ, ᱛᱮ ᱪᱮᱫ? ᱥᱮᱱᱚᱜ ᱢᱮ᱾ ᱤᱧ ᱦᱟᱸᱜ ᱟᱹᱠᱤᱱᱟᱜ ᱦᱟᱱᱟ ᱯᱟᱥᱴᱟ ᱨᱤᱧ ᱧᱮᱞᱮᱜᱼᱟ᱾ ᱴᱷᱤᱠ ᱜᱮᱭᱟ, ᱦᱮᱸ? ᱥᱟᱭᱢᱟᱨᱤ ᱧᱮᱞ ᱵᱟᱲᱟ ᱠᱟᱛᱮ ᱦᱤᱡᱩᱜ ᱢᱮ, ᱞᱚᱜᱚᱱ ᱧᱚᱜ ᱥᱟᱢᱵᱟᱣ ᱠᱟᱛᱮ ᱰᱷᱮᱨ ᱧᱚᱜ᱾ ᱪᱟᱢᱮᱞᱤ, ᱪᱟᱢᱮᱞᱤ᱾ ᱪᱟᱢᱮᱞᱤᱢ ᱟᱹᱜᱩ ᱠᱟᱜᱼᱟ ᱛᱚ? ᱠᱩᱢᱵᱽᱲᱩᱧ ᱟᱹᱜᱩ ᱠᱟᱜᱼᱟ᱾ ᱦᱮᱸ? ᱟᱹᱜᱩ ᱠᱟᱜᱼᱟ? ᱫᱚᱨᱠᱟᱨ ᱡᱤᱱᱤᱥ ᱜᱮ᱾ ᱟᱪᱪᱷᱟ, ᱴᱷᱤᱠ ᱜᱮᱭᱟ, ᱢᱟ, ᱪᱮᱫ ᱠᱚᱢ ᱟᱹᱜᱩ ᱠᱟᱜᱼᱟ ᱢᱟᱲᱟᱝ? ᱟᱢᱟᱜ ᱞᱟᱝ ᱧᱮᱞ ᱞᱮᱜᱮ᱾ ᱧᱮᱞ ᱵᱤᱱ, ᱧᱮᱞ ᱵᱤᱱ, ᱧᱮᱞ ᱵᱤᱱ᱾ ᱦᱮᱸ? ᱱᱚᱣᱟ ᱫᱚ ᱪᱮᱫ ᱟᱹᱰᱤ ᱢᱚᱴᱟ ᱪᱮᱫ ᱠᱟᱱᱟ? ᱯᱟᱣᱰᱟᱨ? ᱪᱤᱠᱟᱹᱭᱟ? ᱚᱡᱚᱜᱟᱹᱧ᱾ ᱯᱟᱣᱰᱟᱨ ᱠᱩᱢᱵᱽᱲᱩ ᱵᱟᱠᱷᱨᱟ᱾ ᱱᱚᱣᱟ ᱛᱤᱱᱟᱹᱜ ᱫᱟᱢ ᱵᱟᱲᱟᱭᱟᱢ ᱥᱮ? 500 ᱜᱟᱱ ᱪᱮᱫ ᱪᱚ᱾ 500 ᱜᱟᱱ᱾ ᱯᱩᱞᱤᱥ ᱰᱨᱮᱥ ᱡᱟᱦᱟᱸ ᱵᱷᱟᱲᱟ ᱛᱮ ᱦᱮᱡ ᱟᱠᱟᱱᱟ, ᱤᱱᱟᱹ ᱵᱷᱟᱲᱟ ᱞᱟᱝ ᱩᱴᱷᱟᱹᱣ ᱫᱟᱲᱮᱭᱟᱜᱼᱟ ᱛᱚ? ᱩᱴᱷᱟᱹᱣ ᱫᱟᱲᱮᱭᱟᱜᱼᱟ᱾ ᱢᱚᱴᱚᱨ ᱥᱟᱭᱠᱮᱞ ᱥᱟᱰᱮ ᱠᱟᱱᱟ ᱥᱮ? ᱮ ᱵᱟᱯᱟ, ᱯᱩᱞᱤᱥ ᱠᱚ ᱵᱟᱝᱟ ᱛᱚ, ᱥᱟᱹᱨᱤ ᱯᱩᱞᱤᱥ? ᱥᱟᱹᱨᱤ ᱯᱩᱞᱤᱥ ᱠᱚᱫᱚ ᱵᱟᱝᱟ, ᱟᱞᱟᱝ ᱜᱮᱠᱚ ᱵᱚᱛᱚᱨ ᱟᱞᱟᱝᱟ ᱱᱚᱣᱟ ᱮᱨᱤᱭᱟ ᱨᱮᱫᱚ᱾ ᱱᱚᱣᱟ ᱮᱨᱤᱭᱟ ᱨᱮᱫᱚ᱾ ᱟᱨ ᱪᱮᱫ ᱮᱢ ᱟᱹᱜᱩ ᱠᱟᱜᱼᱟ? ᱴᱩᱯᱞᱟᱹᱜ᱾ ᱱᱚᱣᱟ ᱨᱮᱜᱮ ᱥᱚᱡᱟ ᱤᱧ ᱫᱚᱦᱚᱭᱟ, ᱟᱨ ᱩᱱᱠᱩ ᱨᱚᱠᱚᱡ ᱠᱚ ᱛᱟᱞᱟ ᱛᱟᱞᱟ ᱨᱮ ᱟᱹᱨᱩᱵ ᱠᱟᱛᱮ ᱫᱚᱦᱚ ᱨᱤᱧ ᱫᱚᱦᱚ ᱠᱚᱣᱟ ᱦᱟᱸᱜ᱾ ᱨᱚᱠᱚᱡ ᱩᱛᱩ ᱠᱚᱣᱟᱭ, ᱨᱚᱠᱚᱡ ᱮ ᱥᱟᱞᱟ ᱠᱚᱣᱟᱭ, ᱚᱱᱟ ᱵᱟᱠᱷᱨᱟ ᱤᱫᱤ ᱡᱚᱝᱟᱜ ᱠᱟᱱᱟ᱾ ᱟᱨ ᱪᱮᱫ ᱠᱚ ᱦᱟᱯᱮ ᱥᱮ? ᱟᱹᱰᱤ ᱥᱟᱠᱚᱢ᱾ ᱟᱹᱰᱤ ᱫᱟᱢ ᱥᱟᱠᱚᱢ, ᱥᱚᱱᱟ ᱨᱮᱱᱟᱜ ᱪᱮᱫ ᱪᱚ᱾ ᱥᱟᱠᱚᱢ ᱦᱚᱸ ᱟᱹᱰᱤ ᱫᱟᱢ᱾ ᱞᱤᱯᱤᱥᱴᱤᱠ᱾ ᱡᱚᱛᱚ ᱟᱡᱟᱜ ᱥᱟᱢᱟᱱ ᱜᱮ ᱟᱹᱜᱩ ᱠᱟᱜᱼᱟ᱾ ᱵᱷᱤᱥᱞᱤ? ᱵᱷᱤᱥᱞᱤ ᱦᱚᱸᱢ ᱠᱩᱢᱵᱽᱲᱩᱭᱮᱫᱼᱟ᱾ ᱟᱫᱚ ᱨᱟᱵᱟᱝ ᱫᱤᱱ ᱨᱮ ᱵᱷᱤᱥᱞᱤ ᱚᱠᱟᱨᱮᱢ ᱧᱟᱢᱟ? ᱴᱟᱴᱠᱟ ᱞᱩᱴᱤ ᱯᱚᱥᱟᱜᱚᱜ ᱜᱮᱭᱟ ᱡᱩᱫᱤ᱾ ᱠᱩᱢᱵᱽᱲᱩ ᱛᱩᱞᱩᱡ ᱡᱩᱫᱤ ᱯᱚᱥᱟᱜᱚᱜᱼᱟ ᱵᱟᱝ? ᱟᱨ ᱵᱟᱡᱮᱛᱟ᱾ ᱢᱟᱱᱮ, ᱪᱮᱫ ᱦᱚᱸ ᱵᱟᱢ ᱵᱟᱹᱜᱤ ᱞᱮᱜᱼᱟ, ᱢᱟᱱᱮ, ᱟᱹᱰᱤ ᱛᱷᱟᱨᱰ ᱠᱞᱟᱥ, ᱟᱹᱰᱤ ᱨᱮᱸᱜᱮᱡ ᱠᱩᱢᱵᱽᱲᱩ ᱠᱟᱱᱟᱢ ᱟᱢ ᱫᱚ᱾ ᱢᱟᱱᱮ, ᱱᱚᱜᱼᱚ ᱱᱟ ᱵᱷᱤᱥᱞᱤ ᱪᱟᱵᱟ ᱟᱠᱟᱱᱟ, ᱱᱟᱥᱮᱱᱟᱜ ᱦᱮᱱᱟᱜ, ᱚᱱᱟ ᱦᱚᱸᱢ ᱠᱩᱢᱵᱽᱲᱩ ᱛᱚᱨᱟᱭᱮᱜᱼᱟ᱾ ᱪᱮᱫ ᱮᱢ ᱪᱤᱠᱟᱹᱭᱟ ᱥᱮ, ᱩᱱᱟᱹᱜ ᱜᱮ ᱨᱮᱸᱜᱮᱡ ᱫᱚ᱾ ᱪᱮᱫ ᱤᱧ ᱢᱮᱛᱟᱢᱟ ᱢᱟᱥᱮ? ᱱᱚᱝᱠᱟᱱ ᱠᱩᱢᱵᱽᱲᱩ ᱥᱟᱞᱟᱜ ᱡᱚᱴᱟᱣ ᱠᱟᱛᱮ ᱤᱧ ᱜᱮ ᱛᱚ ᱩᱱᱟᱹᱜ ᱮᱢ ᱨᱚᱲᱮᱫ ᱤᱡᱽᱡᱚᱛ ᱪᱟᱞᱟᱜ ᱠᱟᱱᱟ᱾ ᱤᱧ ᱟᱹᱰᱤ ᱡᱳᱨᱮᱢ ᱨᱚᱲᱮᱫ ᱤᱧ ᱠᱟᱱᱟ᱾ ᱟᱢ ᱫᱮᱠᱷᱟᱣ ᱢᱮᱥᱮ ᱪᱮᱫ ᱠᱚᱢ ᱟᱹᱜᱩ ᱠᱟᱜᱼᱟ᱾ ᱮ ᱵᱟᱯᱟ, ᱧᱩᱛ ᱧᱚᱜ ᱛᱟᱦᱮᱸ ᱠᱟᱱᱟ ᱵᱩᱡᱷᱟᱹᱣ᱾ ᱡᱟᱦᱟᱸ ᱞᱮᱠᱟ ᱛᱤᱧ ᱥᱟᱢᱵᱟᱣ ᱠᱟᱜᱼᱟ, ᱚᱱᱠᱟᱧ ᱜᱚᱦᱚᱲ ᱠᱟᱜᱼᱟ᱾ ᱟᱫᱚ ᱦᱟᱸᱜ ᱵᱷᱟᱹᱵᱤ ᱤᱧ ᱵᱞᱮᱡᱟᱨ ᱠᱚᱧ ᱟᱹᱜᱩ ᱠᱟᱜᱼᱟ, ᱢᱟᱱᱮ ᱞᱩᱜᱽᱲᱤ ᱞᱟᱯᱚ ᱪᱮᱛᱟᱱ ᱨᱮᱜᱮ ᱦᱟᱸᱜ ᱱᱚᱜᱼᱚᱭ ᱦᱮᱨᱢᱮᱫ ᱠᱟᱜ ᱩᱱᱤ ᱦᱚᱲ ᱟᱢ ᱫᱚ ᱚᱠᱟᱨᱮ ᱵᱞᱮᱡᱟᱨ ᱫᱚᱭ ᱦᱚᱨᱚᱜᱟ? ᱟᱫᱚ ᱪᱮᱫ ᱤᱧ ᱦᱮᱨᱢᱮᱫ ᱠᱟᱜᱼᱟ, ᱧᱮᱞ ᱫᱚ ᱦᱟᱸᱜ ᱟᱹᱣᱨᱤᱧ ᱧᱮᱞᱟ ᱵᱩᱡᱷᱟᱹᱣ᱾ ᱡᱟᱹᱦᱩ᱾ ᱮᱴᱟᱜᱟᱜ ᱤᱧ ᱧᱮᱞ ᱠᱟᱜᱼᱟ᱾ ᱡᱤ ᱥᱟᱨ, ᱱᱚᱣᱟ ᱚᱠᱟ ᱵᱤᱱ ᱠᱩᱞᱤᱭᱟ? ᱤᱧ ᱢᱟ ᱟᱹᱰᱤ ᱜᱟᱱ ᱵᱤᱱ ᱚᱯᱚᱢᱟᱱ ᱠᱤᱫᱤᱧᱟ᱾ ᱟᱹᱵᱤᱱ ᱫᱚ ᱱᱚᱣᱟ ᱫᱚ ᱟᱢ ᱵᱟᱹᱦᱩ ᱮᱢᱟᱭᱟ, ᱱᱚᱝᱠᱟ ᱦᱚᱨᱚᱜ ᱟᱭᱟ, ᱦᱚᱨᱚᱜ ᱟᱭᱟ, ᱦᱚᱨᱚᱜ ᱟᱭᱟ, ᱦᱚᱨᱚᱜ ᱟᱭᱟ᱾ ᱪᱷᱤ, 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 ᱪᱷᱤ᱾ ᱞᱟᱡᱟᱣ ᱥᱚᱨᱚᱢ ᱠᱟᱹᱴᱤᱡ ᱵᱟᱹᱵᱤᱱ ᱵᱩᱡᱷᱟᱹᱣᱮᱫ᱾ ᱵᱞᱮᱡᱟᱨ ᱵᱷᱟᱹᱵᱤ ᱠᱟᱛᱮ ᱤᱧ ᱟᱹᱜᱩ ᱠᱟᱜᱼᱟ, ᱠᱷᱟᱨᱟᱯ ᱟᱞᱚᱢ ᱢᱚᱱᱮᱭᱟ, ᱵᱞᱮᱡᱟᱨ ᱵᱷᱟᱹᱵᱤ ᱠᱟᱛᱮ᱾ ᱵᱞᱮᱡᱟᱨ ᱵᱷᱟᱹᱵᱤ᱾ ᱡᱟᱦᱟᱸ ᱠᱟᱱ ᱜᱮ ᱤᱭᱟᱹ, ᱚᱱᱟ ᱠᱟᱛᱷᱟ ᱫᱚ ᱵᱟᱫ ᱠᱟᱜ ᱢᱮ, ᱦᱟᱯᱮ᱾ ᱱᱚᱣᱟ ᱠᱚ ᱫᱚᱦᱚᱭ ᱢᱮ, ᱱᱚᱣᱟ ᱪᱮᱫ ᱠᱟᱹᱢᱤ ᱨᱮᱦᱚᱸ ᱵᱟᱝᱟ᱾ ᱪᱚᱞᱚ ᱥᱤᱫᱷᱟᱹ ᱢᱟᱲᱟᱝ ᱚᱱᱟ ᱛᱩᱠᱤᱭᱟᱹ ᱞᱟᱛᱟᱨ ᱠᱷᱚᱡ ᱪᱟᱹᱵᱤ ᱚᱰᱚᱠ ᱠᱟᱛᱮ 25,000 ᱴᱟᱠᱟ ᱞᱟᱝ ᱤᱫᱤᱭᱟ᱾ ᱟᱞᱟᱝ ᱫᱚ ᱴᱟᱠᱟ ᱵᱟᱠᱷᱨᱟ ᱞᱟᱝ ᱦᱮᱡ᱾ ᱟᱪᱪᱷᱟ᱾ ᱪᱚᱞᱚ, ᱪᱚᱞᱚ, ᱪᱚᱞᱚ᱾ ᱦᱳᱭ᱾ ᱫᱮᱞᱟ, ᱫᱮᱞᱟ᱾ ᱮ, ᱪᱟᱢᱮᱞᱤ᱾ ᱦᱮᱸ᱾ ᱱᱚᱜᱼᱚᱭ ᱱᱚᱰᱮ ᱦᱟᱲᱟᱢ᱾ ᱦᱩᱭᱱᱟ? ᱠᱷᱟᱠᱲᱟ ᱴᱨᱟᱠ ᱞᱮᱠᱟ ᱩᱫᱩᱨᱮᱫ ᱫᱚ᱾ ᱩᱫᱩᱨᱮᱜᱼᱟᱭ, ᱪᱮᱫ ᱮᱢ ᱪᱤᱠᱟᱹᱭᱟ? ᱪᱟᱹᱵᱤ ᱧᱮᱞ ᱛᱟᱭ ᱢᱮᱥᱮ, ᱵᱚᱦᱚᱜ ᱞᱟᱛᱟᱨ ᱨᱮ ᱢᱮᱱᱟᱜᱼᱟ ᱥᱮ ᱵᱟᱝ? ᱪᱟᱹᱵᱤ? ᱪᱟᱹᱵᱤ ᱧᱮᱞ ᱛᱟᱭ ᱢᱮ ᱢᱟᱱᱮ᱾ ᱢᱮᱱᱟᱜᱼᱟ? ᱵᱟᱭ ᱮᱲᱮ ᱠᱟᱜ᱾ ᱵᱟᱭ ᱮᱲᱮ ᱠᱟᱜ ᱞᱟᱝᱟ᱾ ᱥᱟᱹᱨᱤ ᱠᱟᱛᱷᱟ ᱜᱮ ᱞᱟᱹᱭ ᱠᱟᱜᱼᱟᱭ᱾ ᱢᱤᱫᱴᱮᱱ ᱠᱟᱹᱢᱤ ᱢᱮ᱾ ᱦᱮᱸ᱾ ᱦᱟᱱᱮ ᱦᱟᱱᱛᱮ ᱨᱮ ᱚᱱᱟ ᱵᱟᱠᱥᱚᱧ ᱧᱮᱞ ᱞᱮᱜᱼᱟ᱾ ᱧᱮᱞ ᱞᱮᱜᱼᱟ? ᱦᱳᱭ᱾ ᱫᱩ ᱪᱟᱞᱟᱜ ᱛᱮ ᱡᱷᱤᱡ ᱛᱮ, ᱦᱮᱸ᱾ ᱦᱮᱸ᱾ 25,000 ᱴᱟᱠᱟ ᱟᱹᱜᱩᱭ ᱢᱮ᱾ ᱦᱮᱸ, ᱦᱩᱭᱱᱟ? ᱪᱟᱞᱟᱜ ᱠᱟᱹᱱᱟᱹᱧ᱾ ᱫᱩ, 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 ᱞᱚᱜᱚᱱ, ᱞᱚᱜᱚᱱ᱾ ᱱᱚᱰᱮ ᱜᱮ ᱛᱟᱦᱮᱸ ᱠᱚᱜ ᱢᱮ ᱥᱮ᱾ ᱞᱚᱜᱚᱱ ᱢᱮ, ᱞᱚᱜᱚᱱ ᱢᱮ, ᱪᱟᱞᱟᱣ ᱦᱩᱭ ᱟᱞᱟᱝᱟ᱾ ᱵᱟᱯᱟᱨᱮ, ᱦᱟᱲᱟᱢᱮ ᱩᱫᱩᱜ ᱫᱟᱲᱮᱭᱟᱜ ᱠᱟᱱᱟ᱾ ᱢᱤᱫ ᱫᱷᱟᱣ ᱜᱟᱱ ᱛᱷᱟᱯᱟᱭ ᱜᱮᱭᱟ᱾ ᱨᱟᱹᱜᱤ ᱜᱤᱧ ᱵᱩᱡᱷᱟᱹᱣ ᱪᱟᱵᱟ᱾ ᱠᱩᱲᱤ ᱜᱤᱫᱽᱨᱟᱹ ᱢᱟ ᱢᱚᱥᱟᱨᱤ ᱦᱚᱸ ᱵᱟᱭ ᱟᱠᱟᱫ ᱞᱮᱭᱟ ᱜᱟᱛᱮ᱾ ᱪᱮᱞᱮ? ᱵᱚᱱᱫ ᱮᱱ ᱛᱟᱭᱟ, ᱵᱚᱱᱫ ᱮᱱ ᱛᱟᱭᱟ, ᱢᱤᱫ ᱛᱷᱟᱯᱟ ᱨᱮᱜᱮ᱾ ᱱᱩᱭ ᱢᱟ ᱵᱟᱹᱧ ᱠᱚᱭᱚᱜ ᱠᱟᱫᱮ, ᱱᱩᱭ ᱫᱚ ᱛᱚᱠᱷᱚᱱ ᱱᱩᱭ ᱜᱮ ᱩᱱᱤ ᱦᱟᱺᱰᱤ ᱵᱟᱹᱴᱤ ᱠᱩᱲᱤ ᱫᱚ ᱪᱮᱫ ᱪᱚᱝ ᱟᱡᱤᱡ ᱦᱚᱯᱚᱱ ᱨᱮ᱾ ᱮ ᱵᱟᱯ ᱨᱮ, ᱟᱹᱰᱤ ᱪᱮᱦᱨᱟ ᱠᱩᱲᱤ ᱫᱚ᱾ ᱚᱲᱟᱜ ᱢᱟᱧ ᱧᱮᱞ ᱠᱮᱫ ᱛᱟᱭᱟ, ᱢᱮᱱᱠᱷᱟᱱ ᱧᱩᱛᱩᱢ ᱵᱟᱹᱧ ᱵᱟᱲᱟᱭᱟ᱾ ᱪᱮᱫ ᱤᱧ ᱪᱤᱠᱟᱹᱭᱟ? ᱧᱩᱛᱩᱢᱤᱧ ᱠᱩᱞᱤᱭᱮᱭᱟ᱾ ᱠᱩᱞᱤ ᱠᱟᱛᱮ, ᱧᱩᱛᱩᱢ ᱵᱟᱲᱟᱭ ᱠᱟᱛᱮ ᱤᱧ ᱥᱮᱱᱚᱜᱼᱟ, ᱟᱨ ᱵᱟᱝᱠᱷᱟᱱ ᱫᱚ ᱱᱚᱰᱮ ᱠᱷᱚᱡ ᱵᱟᱹᱧ ᱦᱤᱞᱟᱹᱜᱼᱟ᱾ ᱴᱷᱤᱠ ᱠᱟᱛᱷᱟ, ᱡᱟᱦᱟᱸ ᱜᱚᱫ ᱟᱠᱟᱱ ᱜᱮ ᱱᱚᱰᱮ ᱜᱤᱧ ᱫᱩᱲᱩᱵᱼᱟ᱾ ᱥᱟᱨ, ᱥᱟᱨ, ᱥᱟᱨ᱾ ᱦᱮᱸ? ᱵᱮᱨᱮᱫ ᱢᱮ᱾ ᱪᱮᱫ? ᱤᱭᱟᱹ᱾ ᱚᱠᱟᱨᱮᱢ ᱫᱩᱲᱩᱵ ᱜᱚᱫᱚᱜ ᱠᱟᱱᱟ, ᱦᱮᱸ? ᱯᱚᱭᱥᱟᱢ ᱟᱹᱜᱩ ᱠᱮᱫ? ᱟᱹᱜᱩ ᱠᱮᱫ ᱤᱧ ᱢᱟ ᱪᱮᱛᱟ᱾ ᱠᱟᱹᱴᱤᱡ ᱫᱚᱦᱚᱭ ᱢᱮ ᱚᱱᱟ ᱦᱟᱲᱟᱢᱟᱜ ᱵᱚᱦᱚᱜ ᱞᱟᱛᱟᱨ ᱨᱮ᱾ ᱠᱟᱹᱴᱤᱡ ᱱᱚᱣᱟ ᱨᱮ ᱥᱟᱢᱵᱟᱣ ᱠᱮᱜᱼᱟ᱾ ᱫᱚᱦᱚᱭ ᱢᱮ᱾ ᱦᱤᱡᱩᱜ ᱢᱮ᱾ ᱪᱟᱢᱞᱤ, ᱫᱩ ᱢᱟᱲᱟᱝ ᱛᱟᱞᱟᱝ ᱢᱮ, ᱦᱳᱭ᱾ ᱢᱟᱲᱟᱝ ᱪᱮᱫᱟᱜ ᱤᱧ ᱢᱟᱲᱟᱝ? ᱵᱟᱱᱟ ᱦᱚᱲ ᱞᱟᱝ ᱪᱟᱞᱟᱜᱼᱟ᱾ ᱤᱧ ᱫᱚ ᱜᱟᱯᱟ ᱥᱮᱛᱟᱜ ᱤᱧ ᱪᱟᱞᱟᱜᱼᱟ᱾ ᱜᱟᱯᱟ ᱥᱮᱛᱟᱜ? ᱟᱫᱚ ᱪᱮᱫ ᱮᱢ ᱪᱤᱠᱟᱹᱭᱟ? ᱢᱟᱱᱮ ᱪᱟᱢᱞᱤ, ᱪᱮᱫ ᱤᱧ ᱞᱟᱹᱭᱟ, ᱧᱮᱞᱮ ᱢᱮᱥᱮ᱾ ᱪᱟᱸᱫᱚ ᱞᱮᱠᱟᱱ ᱢᱩᱴᱷᱟᱹᱱ ᱛᱟᱭ, ᱛᱤᱱ ᱪᱮᱦᱨᱟ ᱧᱮᱞᱚᱜ ᱠᱟᱱᱟ, ᱵᱩᱡᱷᱟᱹᱣ᱾ ᱢᱟᱱᱮ ᱯᱩᱨᱟᱹ ᱯᱷᱤᱫᱟ ᱟᱠᱟᱱᱟ᱾ ᱯᱷᱤᱫᱟ ᱩᱛᱟᱹᱨ ᱟᱠᱟᱱᱟᱹᱧ, ᱵᱩᱡᱷᱟᱹᱣ᱾ ᱚᱲᱟᱜ ᱢᱟᱧ ᱧᱮᱞ ᱠᱮᱜᱼᱟ, ᱟᱫᱚ ᱧᱩᱛᱩᱢᱤᱧ ᱠᱩᱞᱤ ᱛᱟᱨᱟᱭᱟ, ᱟᱫᱚ ᱮᱵᱷᱮᱱ ᱞᱮᱱ ᱜᱮ ᱜᱟᱯᱟ᱾ ᱢᱟᱥᱮ, ᱚᱱᱠᱟ ᱛᱮᱢᱟᱢ ᱫᱷᱚᱨᱟᱱᱟᱢ ᱦᱚᱪᱚ ᱞᱟᱝ ᱫᱚ᱾ ᱟᱫᱚ ᱪᱮᱫ ᱮᱢ ᱞᱟᱹᱭᱟ, ᱱᱤᱛ ᱜᱮᱞᱟᱝ ᱥᱮᱱᱚᱜᱼᱟ? ᱱᱤᱛ ᱜᱮᱞᱟᱝ ᱪᱟᱞᱟᱜᱼᱟ, ᱪᱚᱞᱚ, ᱯᱩᱭᱥᱟᱹ ᱠᱚᱫᱚᱧ ᱟᱹᱜᱩ ᱟᱠᱟᱫ ᱫᱚ᱾ ᱴᱷᱤᱠ ᱜᱮᱭᱟ, ᱛᱚᱵᱮ ᱟᱫᱚ ᱠᱩᱞᱤ ᱛᱟᱨᱟᱭ ᱠᱟᱱ᱾ 25,000 ᱠᱚ, ᱦᱟᱺᱰᱤ ᱵᱷᱟᱹᱴᱤ ᱛᱮ 25,000 ᱠᱟᱜ ᱛᱟᱞᱮ? ᱵᱟᱝᱟ, ᱚᱱᱟ ᱥᱩᱵᱷᱚᱫᱨᱟ ᱯᱩᱭᱥᱟᱹ ᱠᱚᱛᱮ᱾ ᱚ, ᱥᱩᱵᱷᱚᱫᱨᱟ ᱯᱩᱭᱥᱟᱹ᱾ ᱥᱩᱵᱷᱚᱫᱨᱟ ᱵᱟᱹᱞᱤ, ᱦᱮᱸ? ᱵᱟ᱾ ᱮ, ᱥᱩᱵᱷᱚᱫᱨᱟ ᱵᱟᱹᱞᱤ᱾ ᱟᱸᱡᱚᱢ ᱢᱮ, ᱫᱟᱞ ᱦᱚᱪᱚ ᱞᱟᱝ ᱫᱚᱢ ᱠᱷᱟᱹᱞᱤ᱾ ᱵᱟᱝ ᱤᱧ ᱠᱩᱞᱤᱭᱮ ᱜᱮᱭᱟ, ᱱᱤᱛ ᱡᱩᱫᱤ ᱞᱟᱝ ᱪᱟᱞᱟᱜᱼᱟ, ᱱᱤᱛ ᱜᱤᱧ ᱠᱩᱞᱤᱭᱮᱭᱟ᱾ ᱟᱨ ᱡᱩᱫᱤ ᱜᱟᱯᱟ ᱥᱮᱛᱟᱜ ᱞᱟᱝ ᱪᱟᱞᱟᱜᱼᱟ, ᱛᱚᱵᱮ ᱫᱚᱧ ᱛᱟᱺᱜᱤᱭᱟ᱾ ᱪᱮᱫ ᱮᱢ ᱞᱟᱹᱭᱟ? ᱱᱤᱛ ᱞᱟᱝ ᱥᱮᱱᱚᱜᱼᱟ᱾ ᱱᱤᱛ ᱜᱮᱞᱟᱝ ᱪᱟᱞᱟᱜᱼᱟ, ᱪᱚᱞᱚ᱾ ᱪᱚᱞᱚ ᱞᱚᱜᱚᱱ᱾ ᱮ, ᱦᱟᱺᱰᱤ ᱵᱟᱹᱴᱤ ᱠᱩᱲᱤ, ᱪᱮᱫ ᱛᱟᱢ ᱧᱩᱛᱩᱢ? ᱴᱷᱤᱠ ᱮᱢ ᱫᱟᱞ ᱦᱚᱪᱚ ᱞᱟᱝ᱾ ᱧᱩᱛᱩᱢ ᱛᱮ ᱞᱟᱹᱭ ᱢᱮ, ᱟᱫᱚ ᱞᱤᱧ ᱪᱟᱞᱟᱜᱼᱟ᱾ ᱦᱟᱯᱮ, ᱦᱟᱯᱮ, ᱜᱚᱢᱠᱮ, ᱦᱟᱯᱮ, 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 ᱦᱟᱯᱮ᱾ ᱪᱮᱫ ᱠᱷᱟᱹᱛᱤᱨ ᱱᱚᱝᱠᱟ ᱠᱟᱰᱟ ᱰᱟᱝᱨᱤ ᱞᱮᱠᱟ ᱫᱚᱵᱤᱱ ᱚᱫᱷᱟᱭᱮᱫ ᱞᱤᱧ? ᱦᱳᱭ᱾ ᱢᱟᱹᱭ, ᱱᱩᱠᱤᱱ ᱜᱮ ᱮᱱᱟᱝ ᱦᱟᱱᱟ ᱟᱲᱮ ᱠᱷᱚᱱ ᱦᱚᱦᱚ ᱛᱤᱸᱜᱩ ᱠᱤᱫᱤᱧᱟ᱾ ᱦᱮᱸ᱾ ᱦᱚᱦᱚ ᱛᱤᱸᱜᱩ ᱠᱟᱛᱮ ᱠᱤᱱ ᱠᱩᱞᱤᱧ ᱠᱟᱱᱟ, "ᱱᱚᱣᱟ ᱜᱮ ᱟᱯᱮ ᱚᱲᱟᱜ ᱫᱚ? ᱚᱠᱟᱨᱮ ᱴᱟᱠᱟ ᱯᱩᱭᱥᱟᱹ ᱵᱤᱱ ᱫᱚᱦᱚ ᱟᱠᱟᱫᱼᱟ?" ᱱᱩᱠᱤᱱ ᱜᱮ ᱚᱱᱟ ᱯᱩᱞᱤᱥ ᱰᱨᱮᱥ ᱛᱮᱠᱤᱱ ᱦᱮᱡ ᱟᱠᱟᱱᱟ᱾ ᱱᱩᱠᱤᱱ ᱜᱮ? ᱦᱚᱸ᱾ ᱟᱫᱚᱢ ᱴᱷᱤᱠᱟᱹ ᱩᱛᱟᱹᱨ ᱠᱮᱫ ᱞᱤᱧᱟ? ᱴᱷᱤᱠᱟᱹ ᱠᱮᱫ ᱵᱮᱱᱟᱹᱧ᱾ ᱟᱨ ᱯᱩᱞᱤᱥ ᱦᱮᱸ? ᱵᱟᱝᱟ᱾ ᱩᱱᱤ ᱠᱟᱱ ᱜᱮᱭᱟ᱾ ᱢᱟᱱᱮ, ᱩᱱᱤ ᱠᱟᱱ ᱜᱮᱭᱟ᱾ ᱱᱚᱜᱼᱚᱭ ᱯᱩᱞᱤᱥ ᱰᱨᱮᱥ ᱢᱟ ᱵᱟᱹᱞᱤᱧ ᱦᱚᱨᱚᱜ ᱠᱟᱜ ᱫᱚ, ᱪᱤᱠᱟᱹ ᱵᱟᱵᱤᱱ ᱦᱚᱨᱚᱜ ᱟᱠᱟᱫ, ᱯᱩᱨᱟᱹᱧ ᱴᱷᱤᱠᱟᱹ ᱟᱠᱟᱫ ᱵᱤᱱᱟ, ᱱᱩᱭ ᱦᱟᱲᱟᱢ ᱦᱚᱲᱟᱜ ᱢᱮᱫ ᱫᱚ ᱵᱟᱝ ᱵᱮᱠᱟᱨᱚᱜᱼᱟ᱾ ᱮ ᱵᱟ᱾ ᱦᱮᱸ? ᱯᱩᱞᱤᱥ ᱰᱨᱮᱥ ᱠᱤᱱ ᱦᱚᱨᱚᱜ ᱞᱮᱭᱟ, ᱢᱟᱱᱮ ᱚᱱᱟ ᱫᱚᱠᱤᱱ ᱛᱩᱫ ᱦᱚᱴᱚ ᱟᱠᱟᱫ ᱥᱮ? ᱛᱩᱫ ᱦᱚᱴᱚ ᱟᱠᱟᱫ ᱠᱤᱱ ᱱᱩᱠᱤᱱ᱾ ᱦᱮᱸ? ᱦᱚᱸ, ᱡᱚᱠᱷᱚᱱ ᱱᱩᱠᱤᱱ ᱮᱱᱟᱝ ᱴᱟᱠᱟ ᱯᱩᱭᱥᱟᱹ ᱠᱟᱛᱷᱟ ᱠᱤᱱ ᱠᱩᱞᱤᱧ ᱠᱟᱱᱟ, ᱦᱟᱺᱰᱤ ᱯᱟᱹᱣᱨᱟᱹ ᱯᱮ ᱵᱮᱯᱟᱨᱤᱭᱟ᱾ ᱦᱮᱸ᱾ ᱦᱚᱯᱚᱨᱟ ᱦᱟᱺᱰᱤ ᱵᱮᱯᱟᱨᱤᱭᱟ, ᱡᱤᱦᱚᱞ ᱟᱯᱮ ᱪᱤᱠᱟᱹ ᱟᱯᱮ, ᱮᱱᱟᱝ ᱠᱤᱱ ᱢᱮᱛᱟᱹᱧ ᱠᱟᱱᱟ, ᱱᱩᱠᱤᱱ ᱠᱤᱱ ᱞᱟᱹᱭ ᱵᱚᱨᱚᱧ ᱠᱟᱱᱟ ᱯᱟᱨᱮ᱾ ᱮ ᱵᱟ, ᱦᱮᱸ? ᱟᱫᱚᱢ ᱞᱟᱹᱭ ᱠᱟᱜ ᱠᱤᱱᱟ? ᱦᱮᱸ? ᱦᱟᱺᱰᱤ ᱯᱩᱭᱥᱟᱹ ᱛᱤᱱᱟᱹᱜ ᱫᱚᱦᱚ ᱠᱟᱜᱼᱟ? ᱯᱩᱭᱥᱟᱹ ᱯᱚᱛᱨᱚ ᱠᱤᱱ ᱠᱩᱞᱤ ᱠᱤᱫᱤᱧᱟ, ᱚᱠᱟ ᱨᱮᱵᱤᱱ ᱫᱚᱦᱚᱭᱮᱜᱼᱟ? ᱦᱮᱸ᱾ ᱤᱧ ᱢᱮᱛᱟ ᱠᱤᱱᱟᱹᱧ ᱵᱟᱠᱥᱚ ᱨᱮ᱾ ᱱᱩᱠᱤᱱ ᱡᱷᱚᱛᱚ ᱚᱱᱟ ᱠᱷᱟᱹᱛᱤᱨ᱾ ᱦᱳᱭ, ᱡᱟᱦᱟᱸ ᱠᱟᱱ ᱜᱮ, ᱱᱤᱛ ᱢᱟᱵᱤᱱ ᱴᱷᱤᱠᱟᱹ ᱠᱮᱫ ᱞᱤᱧᱟ, ᱵᱩᱡᱷᱟᱹᱣ? ᱦᱚᱸ᱾ ᱟᱫᱚ ᱱᱤᱛ ᱫᱚ ᱟᱲᱟᱜ ᱠᱟᱹᱞᱤᱧ ᱵᱤᱱ᱾ ᱟᱢ ᱠᱷᱟᱹᱛᱤᱨ ᱜᱮ᱾ ᱟᱲᱟᱜ ᱠᱟᱛᱮ ᱵᱟᱢ ᱦᱮᱡ ᱫᱟᱲᱮᱭᱟᱜᱼᱟ᱾ ᱞᱟᱹᱭ, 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 ᱟᱢ ᱠᱷᱟᱹᱛᱤᱨ, ᱟᱢ ᱠᱷᱟᱹᱛᱤᱨ, ᱦᱟᱯᱮ, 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 ᱟᱹᱞᱤᱧ, ᱦᱟᱯᱮ᱾ ᱛᱤᱨᱩᱵ ᱵᱤᱱ, ᱟᱹᱞᱤᱧ ᱠᱟᱹᱴᱤᱡ ᱞᱤᱧ ᱛᱟᱯᱟᱢ ᱞᱮᱱ ᱜᱮ᱾ ᱟᱢ ᱠᱷᱟᱹᱛᱤᱨ᱾ ᱟᱢ ᱠᱷᱟᱹᱛᱤᱨ᱾ ᱟᱢ ᱠᱷᱟᱹᱛᱤᱨ᱾ ᱦᱟᱯᱮ᱾ ᱦᱟᱯᱮ᱾ ᱚᱱᱠᱟ ᱛᱮᱫᱚ ᱟᱹᱞᱤᱧᱟᱜ ᱯᱟᱨᱠᱚᱢ ᱨᱟᱹᱯᱩᱫᱚᱜᱼᱟ᱾ ᱟᱹᱞᱤᱧ ᱵᱮᱥ ᱴᱷᱤᱠ ᱟᱹᱞᱤᱧ ᱢᱤᱫ ᱫᱷᱟᱣ ᱛᱟᱯᱟᱢ ᱦᱚᱪᱚ ᱟᱹᱞᱤᱧ ᱵᱤᱱ᱾ ᱩᱱᱤ ᱤᱧᱮ ᱫᱳᱥᱤᱧ ᱠᱟᱱᱟᱭ᱾ ᱪᱮᱫ ᱟᱢ ᱵᱟᱝ, ᱩᱱᱤ ᱠᱩᱲᱤ ᱧᱮᱞᱛᱮ ᱪᱮᱫᱟᱜ ᱮᱢ ᱯᱷᱤᱫᱟᱭᱮᱱᱟ? ᱚᱱᱟ ᱠᱷᱟᱹᱛᱤᱨ ᱠᱚ ᱫᱚᱢᱟᱣ ᱠᱟᱜ ᱞᱟᱝᱟ᱾ ᱠᱩᱲᱤ ᱧᱮᱞᱛᱮ, ᱧᱮᱞ ᱢᱮ, ᱦᱮᱸ, ᱥᱟᱹᱨᱤ ᱫᱚ᱾ ᱱᱤᱛᱚᱜ ᱚᱠᱟᱨᱮ ᱞᱟᱝ ᱦᱮᱱᱟᱜ ᱞᱟᱝᱟ, ᱞᱟᱹᱭ ᱥᱟᱹᱨᱤ ᱢᱮ? ᱫᱚ, ᱤᱭᱟᱹ, ᱢᱟᱱᱮ ᱠᱟᱛᱷᱟ ᱦᱩᱭᱩᱜ ᱠᱟᱱᱟ, ᱢᱟᱱᱮ ᱟᱹᱞᱤᱧ ᱫᱚ ᱠᱩᱢᱵᱽᱲᱩ ᱠᱟᱹᱢᱤ ᱫᱚᱞᱤᱧ ᱪᱟᱵᱟ ᱠᱟᱜᱼᱟ᱾ ᱟᱹᱞᱤᱧ ᱫᱚ ᱵᱟᱠᱚ ᱥᱟᱵ ᱠᱟᱜ ᱞᱤᱧᱟ ᱟᱹᱰᱤ ᱫᱤᱱ ᱦᱩᱭᱱᱟ, ᱟᱹᱵᱤᱱ ᱦᱚᱸ ᱵᱟᱹᱵᱤᱱ ᱥᱟᱵ ᱫᱟᱲᱮᱭᱟᱠᱤᱞᱤᱧᱟ᱾ ᱠᱷᱟᱹᱞᱤ ᱧᱩᱛᱩᱢ ᱵᱟᱲᱟᱭ ᱵᱟᱠᱷᱨᱟ ᱞᱤᱧ ᱛᱟᱦᱮᱸ ᱠᱟᱱᱟ, ᱟᱫᱚ ᱧᱩᱛᱩᱢ ᱛᱮᱫ ᱵᱤᱱ ᱞᱟᱹᱭ ᱞᱮᱠᱷᱟᱱ ᱟᱫᱚᱞᱤᱧ ᱥᱮᱱᱚᱜᱼᱟ᱾ ᱤᱭᱟᱹ, ᱮ ᱯᱮᱲᱟ ᱵᱩᱰᱷᱤ, ᱧᱩᱛᱩᱢ ᱛᱟᱢ ᱪᱮᱫ? ᱚᱱᱟ ᱠᱷᱟᱹᱛᱤᱨ ᱜᱮᱞᱤᱧ ᱯᱷᱟᱥᱟᱣᱮᱱᱟ᱾ ᱦᱮᱸ? ᱧᱩᱛᱩᱢ ᱮ ᱠᱩᱞᱤᱧ ᱠᱟᱱᱟ᱾ ᱟᱪᱪᱷᱟ, ᱞᱟᱹᱭ ᱵᱤᱱ ᱥᱮ᱾ ᱵᱟᱝᱟ, ᱵᱟᱝᱟ, ᱤᱧᱟᱹᱜ ᱫᱚ ᱵᱟᱝᱟ᱾ ᱦᱮᱸ? ᱦᱟᱹᱱᱤ, ᱦᱟᱹᱱᱤ, ᱦᱟᱹᱱᱤ᱾ ᱦᱳᱭᱛᱳ, ᱧᱩᱛᱩᱢ ᱫᱚᱵᱤᱱ ᱪᱤᱠᱟᱹᱭᱟ? ᱧᱩᱛᱩᱢ ᱫᱚ, ᱦᱮᱸ? ᱟᱢ ᱞᱟᱹᱭ ᱢᱮᱥᱮ, ᱪᱮᱫᱟᱜ ᱵᱤᱱ ᱠᱩᱢᱵᱽᱲᱩᱭᱮᱫᱼᱟ? ᱪᱮᱫᱟᱜ ᱞᱤᱧ ᱟᱹᱥᱩᱞᱚᱜ ᱠᱩᱢᱵᱽᱲᱩ? ᱠᱟᱱᱟ᱾ ᱦᱳᱭ᱾ ᱠᱩᱢᱵᱽᱲᱩ ᱛᱮᱫᱚ ᱞᱤᱧ ᱟᱹᱥᱩᱞᱚᱜ ᱠᱟᱱᱟ᱾ ᱦᱮᱸ᱾ ᱚᱱᱟ ᱫᱚ ᱟᱹᱞᱤᱧ ᱵᱚᱭᱦᱟ ᱢᱤᱥᱨᱟ ᱨᱮᱱᱟᱜ ᱵᱮᱯᱟᱨ ᱠᱟᱱᱟ, ᱵᱩᱡᱷᱟᱹᱣ? ᱦᱮᱸ᱾ ᱟᱫᱚ ᱱᱩᱜᱼᱩ ᱱᱩᱭ ᱪᱮᱛᱟᱱ ᱨᱮ ᱢᱚᱱᱮ ᱞᱟᱴᱷᱟᱭᱮᱱ ᱠᱷᱟᱱ, ᱟᱫᱚ ᱱᱩᱭ ᱵᱟᱯᱞᱟ ᱥᱟᱱᱟ ᱠᱮᱫᱤᱧᱟ, ᱟᱫᱚᱢ ᱨᱮᱵᱮᱱ ᱠᱷᱟᱱ ᱩᱱᱤᱧ ᱤᱫᱤ ᱩᱛᱟᱹᱨᱮᱭᱟ᱾ ᱢᱟᱱᱮ ᱟᱢᱤᱡ ᱦᱚᱯᱚᱱ ᱮᱨᱟ᱾ ᱟᱫᱚ ᱵᱟᱹᱞᱤᱧ ᱠᱩᱢᱵᱽᱲᱩᱭᱟ᱾ ᱟᱫᱚ ᱵᱟᱹᱞᱤᱧ ᱠᱩᱢᱵᱽᱲᱩᱭᱟ᱾ ᱮ ᱵᱟ᱾ ᱵᱚᱭᱦᱟ ᱢᱤᱥᱨᱟ ᱱᱚᱰᱮ ᱜᱮᱞᱤᱧ ᱛᱟᱦᱮᱱᱟ, ᱤᱧ ᱜᱷᱟᱹᱨᱫᱤ ᱡᱟᱶᱟᱭ ᱠᱟᱛᱮᱧ ᱛᱟᱦᱮᱱᱟ᱾ ᱟᱞᱮ ᱵᱤᱴᱤ ᱦᱚᱸ ᱱᱚᱰᱮ ᱜᱮ ᱫᱟᱠᱟ ᱩᱛᱩ ᱠᱚᱭ ᱪᱚᱸᱫᱟᱭᱟ᱾ ᱵᱮᱥ ᱛᱮ ᱟᱫᱚ ᱡᱟᱶᱟᱭᱤᱧ ᱯᱮ᱾ ᱵᱟᱝᱟ, ᱵᱟᱝᱟ᱾ ᱠᱩᱢᱵᱽᱲᱩ ᱵᱟᱹᱜᱤᱭᱟᱞᱤᱧ᱾ ᱦᱳᱭ, ᱵᱟᱹᱜᱤᱭᱟᱞᱤᱧ, ᱟᱫᱚ ᱵᱟᱹᱞᱤᱧ ᱠᱩᱢᱵᱽᱲᱩᱭᱟ᱾ ᱟᱫᱚ ᱵᱟᱹᱞᱤᱧ ᱠᱩᱢᱵᱽᱲᱩᱭᱟ᱾ ᱵᱟᱹᱵᱤᱱ ᱠᱩᱢᱵᱽᱲᱩᱭᱟ? ᱵᱟᱝᱟ᱾ ᱵᱟᱹᱞᱤᱧ ᱥᱟᱹᱨᱤ ᱠᱩᱢᱵᱽᱲᱩᱭᱟ᱾ ᱠᱟᱛᱷᱟ ᱵᱤᱱ ᱞᱟᱹᱭᱮᱜᱼᱟ? ᱥᱟᱹᱨᱤ ᱠᱟᱛᱷᱟ ᱞᱤᱧ ᱞᱟᱹᱭᱮᱜᱼᱟ, ᱯᱩᱨᱟᱹ ᱥᱟᱹᱨᱤ ᱠᱟᱛᱷᱟ᱾ ᱟᱫᱚ ᱩᱱᱤ ᱮᱱᱛᱮᱫ ᱟᱹᱵᱤᱱᱤᱡ ᱦᱚᱯᱚᱱ ᱮᱨᱟ ᱫᱚ ᱤᱧ ᱴᱷᱮᱡ ᱡᱟᱶᱟᱭ ᱦᱩᱭᱩᱜᱼᱟ᱾ ᱮ ᱵᱟᱹᱵᱩ, ᱦᱮᱸ᱾ ᱢᱤᱫᱴᱤᱡ ᱜᱮ ᱛᱤᱧᱟ ᱦᱚᱯᱚᱱ ᱮᱨᱟ᱾ ᱦᱳᱭ᱾ ᱤᱧ ᱫᱚ ᱟᱨ ᱪᱤᱞᱤ ᱦᱚᱸ ᱵᱟᱹᱱᱩᱜ ᱠᱚᱛᱤᱧᱟ᱾ ᱟᱪᱪᱷᱟ᱾ ᱟᱫᱚ ᱥᱟᱶ ᱥᱟᱶ ᱵᱚᱱ ᱛᱟᱦᱮᱱᱟ, ᱯᱩᱱ ᱦᱚᱲᱚᱜ ᱫᱚᱵᱚᱱ᱾ ᱦᱮᱸ᱾ ᱯᱩᱱ ᱦᱚᱲᱚᱜ ᱟᱵᱚᱱ ᱡᱮ᱾ ᱦᱮᱸ᱾ ᱟᱨ ᱱᱚᱣᱟ ᱥᱟᱹᱨᱤ ᱠᱟᱛᱷᱟᱢ ᱞᱟᱹᱭᱟ ᱛᱚ ᱵᱟᱹᱵᱩ? ᱮᱠᱫᱚᱢ ᱥᱟᱹᱨᱤ ᱠᱟᱛᱷᱟ᱾ ᱟᱨ ᱛᱟᱭᱚᱢ ᱵᱤᱫᱟᱹᱞ ᱡᱩᱫᱤ ᱡᱟᱶᱟᱭ ᱜᱚᱝᱠᱮ ᱠᱟᱛᱮ ᱤᱧ ᱠᱩᱢᱵᱽᱲᱩᱭᱟ, ᱛᱚᱵᱮ ᱢᱟ ᱦᱚᱯᱚᱱ ᱮᱨᱟ ᱵᱤᱱ ᱚᱰᱚᱠᱮ ᱛᱟᱹᱵᱤᱱᱟ᱾ ᱵᱩᱡᱷᱟᱹᱣ? ᱟᱹᱞᱤᱧ ᱵᱤᱱ ᱞᱟᱜᱟ ᱚᱰᱚᱠ ᱞᱤᱧᱟ᱾ ᱮ ᱵᱟᱹᱦᱩ, ᱢᱟ ᱨᱟᱲᱟ ᱠᱟᱹᱞᱤᱧ᱾ ᱵᱟᱹᱦᱩ ᱩᱛᱟᱹᱨ ᱟᱫᱮᱭᱟᱢ ᱵᱟ ᱵᱤᱴᱤ? ᱦᱳᱭ ᱫᱟᱫᱟ᱾ ᱱᱤᱛᱚᱜ ᱜᱮᱢ ᱵᱟᱹᱦᱩ ᱟᱹᱫᱤᱧ ᱫᱚ? ᱪᱟᱢᱞᱤ ᱵᱤᱴᱤ, ᱵᱟᱹᱦᱩ ᱩᱛᱟᱹᱨ᱾ ᱚᱦᱚ᱾ ᱴᱷᱤᱠᱟᱹ ᱦᱚᱪᱚᱭᱮᱱᱟ ᱞᱟᱝ, ᱟᱫᱚ ᱥᱟᱹᱜᱟᱹᱭ ᱠᱚᱵᱚᱱ ᱡᱚᱲᱟᱣᱟ᱾ ᱟᱨ ᱢᱤᱫᱴᱟᱝ ᱠᱟᱛᱷᱟ, ᱦᱮᱸ? ᱦᱮᱸ᱾ ᱟᱫᱚ ᱠᱟᱛᱷᱟ ᱦᱩᱭᱩᱜ ᱠᱟᱱᱟ, ᱨᱟᱹᱜᱤ ᱛᱮ ᱨᱟᱹᱜᱤ, ᱵᱮᱥ ᱛᱮ ᱵᱮᱥ᱾ ᱱᱚᱣᱟ ᱫᱚ ᱦᱟᱸᱜ ᱵᱮᱥ ᱛᱮᱵᱚᱱ ᱨᱚᱯᱚᱲ ᱮᱱᱟ᱾ ᱟᱨ ᱡᱩᱫᱤ ᱵᱟᱹᱵᱤᱱ ᱨᱮᱵᱮᱱᱟ ᱵᱮᱥ ᱵᱮᱥ ᱛᱮ, ᱛᱚᱵᱮ ᱫᱚ ᱟᱺᱜᱤᱨ ᱤᱫᱤ ᱢᱤᱭᱟᱹᱧ ᱜᱩᱨᱤ ᱟᱞᱮ ᱫᱤᱥᱚᱢ ᱛᱮ, ᱫᱩᱞᱟᱹᱲᱤ ᱫᱚᱨᱭᱟ ᱵᱷᱤᱛᱤᱨ ᱵᱷᱤᱛᱤᱨ ᱛᱮ᱾ ᱪᱮᱫᱟᱜ ᱥᱮ ᱤᱧᱟᱹᱜ ᱫᱚ ᱟᱹᱵᱤᱱᱤᱡ ᱦᱚᱯᱚᱱ ᱮᱨᱟ ᱴᱷᱮᱡ ᱫᱤᱞ ᱠᱩᱢᱵᱽᱲᱩᱭᱮᱱᱟ᱾